ᱱᱤᱛᱚᱜ ᱵᱞᱚᱜᱟᱨ ᱵᱟᱹᱵᱩ ᱴᱩᱰᱩ ᱥᱟᱶ ᱜᱟᱞᱢᱟᱨᱟᱣ ᱨᱮᱭᱟᱜ ᱤᱧ ᱠᱩᱨᱩᱢᱩᱴᱩᱭᱟ᱾ ᱟᱨ ᱱᱤᱛᱚᱜ ᱤᱧ ᱥᱟᱶ ᱨᱮ ᱢᱮᱱᱟᱭᱟ᱾ ᱛᱮᱦᱮᱧ ᱦᱚᱸᱜᱼᱚᱭ ᱚᱠᱟ ᱫᱚ ᱦᱮᱡ ᱥᱮᱴᱮᱨ ᱦᱩᱭᱱᱟ, ᱚᱠᱟ ᱫᱚ ᱧᱤᱫᱟᱹ ᱚᱠᱛᱮ ᱨᱮ ᱯᱩᱞᱤᱥ ᱠᱚ ᱥᱟᱵ ᱤᱫᱤ ᱞᱮᱫ ᱢᱮᱭᱟ ᱟᱨ ᱛᱮᱦᱮᱧ ᱦᱮᱡ ᱥᱮᱴᱮᱨᱱᱟ, ᱪᱮᱫ ᱞᱮᱠᱟᱢ ᱟᱹᱭᱠᱟᱹᱣ? ᱟᱵᱚᱣᱟᱜ ᱫᱤᱥᱚᱢ, ᱟᱵᱚᱣᱟᱜ ᱨᱟᱡᱽ ᱫᱚ ᱠᱷᱟᱹᱞᱤ ᱨᱚᱲ ᱨᱮᱜᱮ ᱢᱮᱱᱟᱜᱼᱟ, ᱢᱚᱪᱟ ᱨᱮᱜᱮ ᱢᱮᱱᱟᱜᱼᱟ᱾ ᱟᱨ ᱟᱵᱚᱨᱮᱱ ᱥᱤᱫᱟᱹ ᱠᱟᱹᱱᱦᱩ ᱪᱟᱸᱫᱽ ᱵᱷᱟᱭᱨᱳ ᱫᱚ ᱟᱵᱚᱣᱟᱜ ᱫᱤᱥᱚᱢ, ᱟᱵᱚᱣᱟᱜ ᱡᱟᱭᱜᱟ ᱡᱩᱢᱤ, ᱟᱵᱚᱣᱟᱜ ᱨᱟᱡᱽ ᱞᱟᱹᱜᱤᱫ ᱠᱤᱱ ᱞᱟᱹᱲᱦᱟᱹᱭ ᱞᱮᱱᱟ᱾ ᱞᱮᱠᱤᱱ ᱟᱵᱚ ᱵᱚᱱ ᱵᱩᱡᱷᱟᱹᱣ ᱮᱫᱟ ᱟᱡᱟᱫ ᱱᱟᱵᱚᱱ, ᱞᱮᱠᱤᱱ ᱤᱧ ᱫᱚ ᱚᱱᱠᱟᱧ ᱵᱩᱡᱷᱟᱹᱣ ᱮᱫᱟ ᱵᱚᱞᱮ ᱟᱵᱚᱣᱟᱜ ᱫᱤᱥᱚᱢ, ᱟᱵᱚᱣᱟᱜ ᱨᱟᱡᱽ ᱢᱚᱪᱟ ᱨᱮᱜᱮ ᱢᱮᱱᱟᱜᱼᱟ ᱟᱨ ᱯᱷᱤᱞᱰ ᱨᱮᱫᱚ ᱥᱮ ᱵᱚᱞᱮ ᱡᱟᱭᱜᱟ ᱨᱮᱫᱚ ᱵᱟᱹᱱᱩᱜᱼᱟ᱾ ᱚᱱᱟ ᱤᱭᱟᱹᱛᱮ ᱜᱩᱞᱟᱢ ᱨᱮᱜᱮ ᱢᱮᱱᱟᱜ ᱵᱚᱱᱟ᱾ ᱜᱩᱞᱟᱢ ᱨᱮᱜᱮ ᱢᱮᱱᱟᱜ ᱵᱚᱱᱟ᱾ ᱡᱮᱦᱮᱞ ᱤᱧ ᱪᱟᱞᱟᱣ ᱮᱱᱛᱮ ᱟᱹᱫᱤᱵᱟᱹᱥᱤ ᱠᱚ ᱚᱠᱚᱭ ᱠᱟᱱᱟ? ᱡᱚᱦᱟᱨ ᱜᱟᱛᱮ ᱠᱚ, ᱛᱮᱦᱮᱧ ᱦᱮᱡ ᱠᱟᱱ ᱛᱟᱵᱚᱱᱟ ᱨᱟᱹᱥᱠᱟᱹ ᱠᱷᱚᱵᱚᱨ ᱱᱤᱭᱟᱹ ᱠᱟᱛᱮ, ᱡᱟᱦᱟᱸ ᱵᱟᱵᱩᱨᱮᱱ ᱵᱞᱚᱜᱟᱨ ᱵᱟᱹᱵᱩ ᱴᱩᱰᱩ ᱛᱟᱦᱮᱸ ᱠᱟᱱᱟ, ᱩᱱᱤᱭᱟᱜ ᱡᱮᱞ ᱠᱚ, ᱡᱟᱦᱟᱸ ᱨᱮ ᱡᱮᱞ ᱵᱚᱱ ᱧᱮᱞ ᱤᱫᱤᱭᱟ ᱯᱩᱨᱟᱹ ᱥᱳᱥᱟᱞ ᱢᱤᱰᱤᱭᱟ ᱨᱮ ᱪᱟᱨᱪᱟᱣ ᱠᱟᱱ ᱛᱟᱦᱮᱱᱟ, ᱟᱨ ᱛᱮᱦᱮᱧ ᱩᱱᱤ ᱡᱮᱞ ᱠᱷᱚᱱ ᱩᱰᱩᱠ ᱮᱱᱟ᱾ ᱟᱨ ᱪᱮᱫ ᱞᱮᱠᱟ ᱠᱚ ᱯᱷᱟᱸᱥᱟᱣ ᱞᱮᱫᱮᱭᱟ ᱟᱨ ᱪᱮᱫ ᱞᱮᱠᱟ ᱠᱟᱱᱟ ᱡᱮᱞ ᱨᱮ, ᱟᱨ ᱠᱟᱹᱢᱤ ᱥᱮ ᱵᱟᱭ ᱠᱟᱹᱢᱤᱭᱟ, ᱟᱨ ᱪᱮᱫ ᱠᱚ ᱢᱮᱱᱟᱜᱼᱟ, ᱡᱚᱛᱚᱭ ᱞᱟᱹᱭ ᱟᱵᱚᱱᱟ᱾ ᱟᱫᱚ ᱱᱟᱣᱟ ᱥᱟᱸᱫᱮᱥ ᱤᱭᱩᱴᱩᱵᱽ ᱪᱮᱱᱮᱞ ᱨᱮ ᱢᱮᱱᱟᱜᱼᱟ᱾ ᱟᱫᱚ ᱫᱮᱞᱟ ᱥᱚᱵ ᱵᱷᱤᱰᱤᱭᱳ ᱠᱞᱤᱯ ᱛᱷᱚᱲᱟ ᱵᱚᱱ ᱧᱮᱞᱟ, ᱟᱫᱚ ᱚᱱᱟ ᱞᱟᱦᱟ ᱥᱮᱫ ᱵᱚᱱ ᱜᱟᱞᱢᱟᱨᱟᱜᱼᱟ᱾ ᱨᱮ ᱪᱟᱞᱟᱣ ᱠᱟᱛᱮ ᱚᱱᱠᱟᱱ ᱠᱟᱛᱷᱟ ᱫᱚ ᱵᱟᱝ ᱠᱟᱱᱟ ᱵᱚᱞᱮ ᱤᱧᱟᱹᱜ ᱢᱚᱱᱮ ᱠᱷᱟᱴᱚᱭᱮᱱᱟ᱾ ᱵᱚᱞᱮ ᱚᱱᱠᱟᱱ ᱠᱟᱛᱷᱟ ᱫᱚ ᱵᱟᱝ ᱠᱟᱱᱟ ᱵᱚᱞᱮ ᱤᱧ ᱞᱟᱦᱟᱛᱤᱧ ᱞᱟᱹᱲᱦᱟᱹᱭ ᱠᱟᱱ ᱛᱟᱦᱮᱱᱟ, ᱱᱤᱛᱚᱜ ᱫᱚᱧ ᱟᱲᱟᱜ ᱜᱤᱰᱤ ᱠᱟᱫᱟ᱾ ᱞᱟᱹᱲᱦᱟᱹᱭ ᱠᱟᱱ ᱛᱟᱦᱮᱱᱟᱹᱧ ᱥᱚᱢᱟᱡᱽ ᱞᱟᱹᱜᱤᱫ, ᱨᱚᱨᱚᱲ ᱠᱟᱱ ᱛᱟᱦᱮᱱᱟᱹᱧ ᱥᱚᱢᱟᱡᱽ ᱞᱟᱹᱜᱤᱫ, ᱟᱨ ᱨᱚᱨᱚᱲᱟᱹᱧ ᱟᱨ ᱨᱚᱨᱚᱲ ᱨᱮᱜᱤᱧ ᱛᱟᱦᱮᱱᱟ᱾ ᱡᱚᱦᱟᱨ, ᱟᱯᱮ ᱯᱮ ᱧᱮᱞ ᱮᱫᱟ ᱱᱚᱣᱟ ᱱᱟᱣᱟ ᱥᱟᱸᱫᱮᱥ 109 ᱱᱤᱭᱩᱡᱽ, ᱟᱨ ᱱᱚᱣᱟ ᱱᱤᱭᱩᱡᱽ ᱨᱮ ᱟᱯᱮ ᱢᱟᱱᱚᱥ ᱞᱤᱧ ᱟᱛᱟᱝ ᱫᱟᱨᱟᱢᱮᱫ ᱯᱮᱭᱟ᱾ ᱟᱨ ᱚᱠᱟ ᱫᱚ ᱢᱤᱫᱴᱟᱝ ᱵᱞᱚᱜᱟᱨ, ᱚᱠᱚᱭ ᱫᱚ ᱵᱟᱹᱵᱩ ᱴᱩᱰᱩ, ᱱᱩᱭᱟᱜ ᱨᱮ ᱟᱵᱚ ᱟᱹᱰᱤ ᱤᱱᱛᱮᱡᱟᱨ ᱵᱚᱱ ᱛᱟᱦᱮᱸ ᱠᱟᱱᱟ ᱡᱮ ᱱᱩᱭ ᱚᱠᱟ ᱠᱚ ᱡᱮᱞ ᱠᱚ ᱤᱫᱤ ᱞᱮᱫᱮᱭᱟ᱾ ᱟᱨ ᱫᱮᱞᱟ ᱱᱩᱭ ᱴᱷᱮᱡ ᱠᱷᱚᱱᱤᱧ ᱵᱟᱲᱟᱭ ᱛᱟᱵᱚᱱᱟ ᱡᱮ ᱢᱚᱛᱞᱚᱵ ᱚᱸᱰᱮ ᱪᱮᱫ ᱞᱮᱠᱟᱭ ᱛᱟᱦᱮᱱᱟ ᱟᱨ ᱛᱤᱱᱟᱹᱜ ᱦᱟᱨᱚᱱ ᱠᱚᱥᱴᱚ ᱥᱮ ᱪᱮᱫ ᱛᱤᱱᱟᱹᱜ ᱫᱩᱠ ᱥᱟᱥᱮᱛ ᱮ ᱟᱹᱭᱠᱟᱹᱣ ᱠᱮᱫᱟ᱾ ᱫᱮᱞᱟ ᱱᱩᱭ ᱴᱷᱮᱱ ᱠᱷᱚᱱ ᱵᱚᱱ ᱵᱟᱲᱟᱭᱟ᱾ ᱫᱟᱫᱟ, ᱢᱟᱲᱟᱝ ᱨᱮ ᱤᱧᱟᱹᱜ ᱱᱤᱭᱩᱡᱽ ᱪᱮᱱᱮᱞ ᱥᱮᱫ ᱠᱷᱚᱱ ᱢᱟᱱᱚᱥ ᱤᱧ ᱟᱛᱟᱝ ᱫᱟᱨᱟᱢ ᱢᱮ, ᱡᱚᱦᱟᱨ᱾ ᱢᱟᱲᱟᱝ ᱨᱮ ᱱᱩᱭ ᱤᱭᱩᱴᱩᱵᱟᱨ ᱠᱚᱲᱟ ᱱᱟᱣᱟ ᱥᱟᱸᱫᱮᱥ 109 ᱨᱮᱱ ᱚᱠᱚᱭ ᱨᱟᱹᱥᱠᱟᱹ ᱵᱟᱹᱵᱩ ᱠᱟᱱᱟᱭ, ᱟᱢᱤᱧ ᱥᱟᱨᱦᱟᱣ ᱢᱮᱭᱟ ᱵᱚᱞᱮ ᱟᱢᱟᱜ ᱪᱮᱱᱮᱞ ᱨᱮ ᱛᱷᱚᱲᱟ ᱟᱯᱱᱟᱨᱟᱜ ᱢᱚᱱᱮ ᱨᱮᱱᱟᱜ ᱫᱩᱠ ᱚᱠᱟ ᱫᱚᱧ ᱵᱤᱛᱟᱹᱣ ᱠᱮᱫ ᱡᱮᱦᱮᱞ ᱨᱮ, ᱚᱱᱟ ᱢᱤᱫ ᱵᱟᱨ ᱠᱟᱛᱷᱟ ᱫᱚᱦᱚᱭ ᱨᱮᱱᱟᱜ ᱢᱚᱠᱟᱢ ᱤᱢᱟᱹᱧ ᱠᱟᱱᱟ᱾ ᱥᱟᱶᱛᱮ ᱤᱧ ᱡᱮᱦᱮᱞᱤᱧ ᱪᱟᱞᱟᱣᱮᱱ ᱛᱟᱵᱚᱱ ᱚᱲᱟᱜ ᱨᱮᱱ ᱜᱚᱜᱚ ᱵᱟᱵᱟ, ᱞᱟᱹᱴᱩ ᱜᱚ ᱞᱟᱹᱴᱩ ᱵᱟ, ᱥᱟᱶᱛᱮ ᱫᱤᱥᱚᱢ ᱨᱮᱱ ᱵᱚᱭᱦᱟ ᱢᱤᱥᱨᱟ ᱠᱚ ᱥᱮ ᱟᱵᱚᱣᱟᱜ ᱥᱟᱱᱛᱟᱞ ᱥᱚᱢᱟᱡᱽ ᱨᱮ ᱟᱵᱚᱣᱟᱜ ᱥᱟᱱᱛᱟᱞ ᱵᱚᱭᱦᱟ ᱟᱹᱨᱤᱪᱟᱹᱞᱤ ᱞᱮᱠᱟᱛᱮ, ᱥᱟᱹᱜᱟᱹᱭ ᱞᱮᱠᱟᱛᱮ ᱛᱚᱞ ᱟᱠᱟᱱ ᱡᱚᱛᱚ ᱠᱚᱜᱮ ᱤᱧ ᱥᱮᱫ ᱠᱷᱚᱱ ᱢᱟᱲᱟᱝ ᱨᱮ ᱡᱚᱦᱟᱨ᱾ ᱟᱨ ᱚᱱᱠᱟ ᱛᱮᱦᱮᱧ ᱫᱚ ᱡᱮᱦᱮᱞ ᱠᱷᱚᱱ ᱵᱮᱞ ᱧᱟᱢ ᱦᱩᱭᱱᱟ ᱟᱨ ᱱᱚᱜᱼᱚᱭ ᱛᱮᱦᱮᱧ ᱚᱲᱟᱜ ᱥᱮᱴᱮᱨ ᱦᱩᱭᱱᱟ᱾ ᱟᱪᱪᱷᱟ ᱫᱟᱫᱟ, ᱢᱟᱲᱟᱝ ᱨᱤᱧ ᱠᱩᱞᱤ ᱢᱮᱭᱟ ᱡᱮ ᱚᱠᱟ ᱟᱢ ᱠᱚ ᱡᱮᱞ ᱠᱮᱫ ᱢᱮᱭᱟ, ᱛᱚ ᱚᱱᱟ ᱡᱮᱞ ᱚᱠᱛᱮ ᱨᱮᱭᱟᱜ ᱵᱚᱞᱮ ᱟᱭᱢᱟ ᱜᱟᱱ ᱵᱷᱤᱰᱤᱭᱳ ᱵᱷᱟᱭᱨᱟᱞ ᱮᱱ ᱛᱟᱢᱟ ᱤᱱᱟᱹ ᱵᱟᱫ, ᱛᱚ ᱚᱠᱟ ᱠᱚ ᱡᱮᱞ ᱠᱮᱫ ᱢᱮᱭᱟ ᱚᱱᱟ ᱫᱚ ᱟᱢ ᱫᱚ ᱚᱠᱟ ᱠᱚᱨᱮ ᱠᱚ ᱥᱟᱵ ᱠᱮᱫ ᱢᱮᱛᱮ ᱯᱮᱦᱞᱮ? ᱵᱚᱞᱮ ᱤᱧ ᱚᱠᱟ ᱦᱤᱞᱳᱜ ᱠᱚ ᱟᱨᱮᱥᱴ ᱠᱤᱫᱤᱧᱟ, 12 ᱢᱟᱨᱪ ᱛᱟᱦᱮᱸ ᱠᱟᱱᱟ, ᱧᱤᱫᱟᱹ ᱩᱱ ᱦᱤᱞᱳᱜ ᱛᱟᱦᱮᱸ ᱠᱟᱱᱟ᱾ ᱟᱫᱚ ᱤᱧ ᱫᱚ ᱵᱟᱹᱧ ᱵᱩᱡᱷᱟᱹᱣ ᱟᱠᱟᱫ ᱛᱟᱦᱮᱱᱟ ᱵᱚᱞᱮ ᱦᱟᱸᱜ ᱛᱮᱦᱮᱧ ᱤᱧ ᱠᱚ ᱟᱨᱮᱥᱴᱤᱧᱟ᱾ ᱟᱫᱚ 12 ᱛᱟᱹᱨᱤᱠᱷ ᱫᱚ ᱤᱧ ᱫᱚ ᱚᱱᱠᱟ ᱜᱮ ᱵᱷᱤᱰᱤᱭᱳ ᱵᱮᱱᱟᱣ ᱤᱧ ᱪᱟᱞᱟᱣ ᱞᱮᱱᱟ ᱚᱱᱛᱮ ᱨᱟᱢᱟᱠᱩᱱᱰᱚ ᱥᱮᱫ, ᱚᱱᱛᱮ ᱚᱱᱠᱟ ᱜᱮ ᱡᱟᱭᱜᱟ ᱡᱚᱢᱤ ᱨᱮᱱᱟᱜ ᱠᱚ ᱵᱤᱨᱳᱫᱷᱮᱫ ᱛᱟᱦᱮᱱᱟ᱾ ᱛᱚ ᱩᱱᱠᱩᱣᱟᱜ ᱵᱷᱤᱰᱤᱭᱳ ᱵᱮᱱᱟᱣ ᱟᱹᱜᱩ ᱵᱟᱲᱟ ᱠᱟᱛᱮ ᱦᱮᱡ ᱮᱱᱟᱹᱧ, ᱚᱲᱟᱜ ᱨᱤᱧ ᱜᱤᱛᱤᱡ ᱮᱱᱟ᱾ ᱟᱫᱚ ᱮᱱᱛᱮ ᱤᱧ ᱫᱚ ᱠᱩᱢᱵᱽᱲᱩ ᱰᱟᱹᱠᱩ ᱦᱚᱸᱧ ᱵᱟᱝ ᱠᱟᱱᱟ, ᱥᱮ ᱡᱟᱦᱟᱸᱭ ᱚᱱᱠᱟᱱᱟᱜ ᱵᱟᱹᱲᱤᱡ ᱞᱚᱴᱜᱩᱴᱤ ᱦᱚᱲ ᱦᱚᱸᱧ ᱵᱟᱝ ᱠᱟᱱᱟ, ᱡᱮ ᱵᱚᱞᱮ ᱵᱚᱛᱚᱨ ᱛᱟᱦᱮᱱ ᱛᱤᱧᱟᱹ ᱵᱚᱞᱮ ᱚᱲᱟᱜ ᱤᱧ ᱵᱟᱹᱧ ᱪᱟᱞᱟᱜᱼᱟ, ᱥᱮ ᱡᱟᱦᱟᱱᱟᱜ ᱠᱮᱥ ᱦᱚᱸ ᱤᱧ ᱵᱟᱹᱧ ᱵᱟᱲᱟᱭ ᱠᱟᱱ ᱛᱟᱦᱮᱱᱟ ᱵᱚᱞᱮ ᱤᱧ ᱠᱚ ᱠᱮᱥ ᱠᱟᱹᱫᱤᱧᱟ᱾ ᱚᱱᱟ ᱤᱭᱟᱹᱛᱮ ᱤᱧ ᱫᱚ ᱡᱟᱦᱟᱸ ᱛᱤ ᱨᱮᱜᱮ ᱠᱟᱹᱢᱤ ᱠᱟᱛᱮ ᱧᱤᱫᱟᱹ ᱧᱩᱛ ᱦᱚᱸ ᱵᱚᱞᱮ ᱚᱲᱟᱜ ᱫᱚᱧ ᱦᱤᱡᱩᱜ ᱜᱮᱭᱟ ᱟᱨ ᱚᱲᱟᱜ ᱨᱮᱜᱮᱧ ᱜᱤᱛᱤᱡᱚᱜᱼᱟ, ᱵᱟᱹᱧ ᱫᱟᱹᱲ ᱵᱟᱲᱟᱭᱮᱫ ᱠᱟᱱ ᱛᱟᱦᱮᱱᱟ᱾ ᱛᱚ ᱩᱱ ᱦᱤᱞᱳᱜ ᱚᱱᱠᱟ ᱜᱮ 12 ᱛᱟᱹᱨᱤᱠᱷ ᱠᱟᱹᱢᱤ ᱠᱟᱛᱮ ᱚᱱᱠᱟ ᱜᱮ ᱵᱷᱤᱰᱤᱭᱳ ᱠᱚᱧ ᱵᱮᱱᱟᱣ ᱵᱟᱲᱟ ᱠᱮᱫᱟ᱾ ᱦᱮᱡ ᱮᱱᱟᱹᱧ, ᱚᱲᱟᱜ ᱨᱤᱧ ᱜᱤᱛᱤᱡ ᱮᱱᱟ, 12:30 ᱵᱟᱡᱮ ᱞᱮᱠᱟ ᱠᱚ ᱦᱮᱡ ᱮᱱᱟ᱾ ᱟᱨ 12:30 ᱵᱟᱡᱮ ᱦᱮᱡ ᱠᱟᱛᱮ ᱴᱷᱚᱜ ᱴᱷᱚᱜ ᱠᱮᱫᱟ ᱠᱚ᱾ ᱟᱫᱚ ᱡᱟᱦᱟᱸᱭ ᱫᱚ ᱵᱟᱠᱚ, ᱚᱠᱚᱭ ᱜᱟᱹᱞᱛᱤ ᱦᱚᱲ ᱠᱚ ᱛᱟᱦᱮᱱᱟ, ᱩᱱᱠᱩ ᱫᱚ ᱴᱷᱚᱜ ᱴᱷᱚᱜ ᱟᱠᱚ, ᱟᱹᱣᱲᱤ ᱵᱟᱠᱚ ᱡᱷᱤᱡᱟ᱾ ᱟᱫᱚ ᱤᱧ ᱫᱚ ᱚᱱᱠᱟᱱᱟᱜ ᱪᱮᱫ ᱦᱩᱫᱤᱥ ᱵᱟᱹᱱᱩᱜ ᱛᱮ, ᱡᱟᱦᱟᱸᱭ ᱠᱚ ᱴᱷᱚᱜ ᱴᱷᱚᱜ ᱠᱮᱫᱟ, ᱤᱧ ᱛᱩᱨᱟᱹᱛ ᱤᱧ ᱡᱷᱤᱡ ᱜᱚᱫ ᱠᱮᱫᱟ᱾ ᱯᱟᱸᱪ-ᱪᱷᱚ ᱡᱚᱱᱟ ᱠᱚ ᱛᱟᱦᱮᱸ ᱠᱟᱱᱟ᱾ ᱟᱪᱪᱷᱟ ᱫᱟ, ᱱᱚᱰᱮ ᱢᱤᱫᱴᱮᱱ ᱥᱟᱣᱟᱞ ᱤᱧ ᱠᱩᱞᱤ ᱢᱮᱭᱟ ᱡᱮ ᱚᱠᱟ ᱟᱢ ᱠᱚ ᱟᱨᱮᱥᱴ ᱠᱮᱫ ᱢᱮᱭᱟ, ᱛᱚ ᱚᱱᱟ ᱞᱟᱦᱟᱨᱮ ᱯᱮᱦᱞᱮ ᱠᱚ ᱱᱳᱴᱤᱥ ᱞᱮᱫ ᱢᱮᱭᱟ ᱥᱮ ᱵᱟᱝ? ᱟᱹᱰᱤ ᱢᱚᱡᱽ ᱠᱟᱛᱷᱟᱢ ᱠᱩᱞᱤ ᱠᱤᱫᱤᱧᱟ ᱨᱟᱹᱥᱠᱟᱹ ᱵᱟᱹᱵᱩ᱾ ᱵᱚᱞᱮ ᱱᱳᱴᱤᱥ ᱦᱚᱸ ᱵᱟᱝ, ᱥᱮ ᱡᱟᱦᱟᱱᱟᱜ ᱚᱱᱠᱟᱱᱟᱜ ᱡᱟᱱᱠᱟᱨᱤ ᱦᱚᱸ ᱵᱟᱝ᱾ ᱢᱟᱱᱮ ᱤᱧ ᱡᱟᱦᱟᱸᱭ ᱠᱚ ᱠᱮᱥ ᱠᱟᱫᱤᱧᱟ, ᱤᱧ ᱩᱯᱚᱨ ᱨᱮ ᱟᱵᱮᱫᱚᱱ ᱠᱚ ᱮᱢ ᱠᱟᱫᱟ, FIR ᱫᱟᱨᱡᱽ ᱠᱟᱫᱟ ᱠᱚ, ᱛᱚ ᱠᱚᱢ ᱥᱮ ᱠᱚᱢ ᱛᱷᱟᱱᱟ ᱯᱨᱚᱵᱷᱟᱨᱤ ᱤᱧᱮ ᱱᱳᱴᱤᱥ ᱟᱹᱧ ᱠᱮᱭᱟ, ᱯᱷᱟᱞᱱᱟ ᱧᱩᱛᱩᱢ ᱨᱮ ᱱᱚᱣᱟ ᱟᱵᱮᱫᱚᱱ ᱢᱮᱱᱟᱜᱼᱟ, ᱟᱢ ᱱᱚᱰᱮ ᱦᱟᱹᱡᱤᱨᱚᱜ ᱢᱮ, ᱟᱢ ᱥᱟᱞᱟᱜ ᱯᱩᱪᱷᱛᱟᱪᱷ ᱦᱩᱭᱩᱜᱼᱟ, ᱪᱮᱫ ᱱᱚᱣᱟ ᱪᱮᱫ ᱠᱟᱱᱰ ᱠᱟᱱᱟ ᱵᱟᱝ ᱠᱟᱱᱟ, ᱥᱮ ᱱᱚᱣᱟ ᱨᱮ ᱟᱢ ᱥᱚᱢᱞᱤᱯᱛ, ᱥᱮ ᱱᱚᱣᱟ ᱨᱮ ᱟᱢ, ᱱᱚᱣᱟ ᱜᱷᱚᱴᱱᱟ ᱨᱮ ᱪᱮᱫ ᱟᱢ ᱟᱧᱡᱟᱢᱮᱢ ᱮᱢ ᱠᱟᱫᱟ ᱥᱮ ᱵᱟᱢ ᱮᱢ ᱠᱟᱫᱟ᱾ ᱚᱱᱠᱟᱱᱟᱜ ᱢᱤᱫᱴᱮᱡ ᱥᱩᱪᱱᱟ ᱥᱮ ᱱᱳᱴᱤᱥ ᱮᱢᱚᱜ ᱡᱟᱹᱨᱩᱲ ᱠᱟᱱᱟ ᱛᱷᱚᱨ᱾ ᱱᱳᱴᱤᱥ ᱦᱚᱸ ᱵᱟᱠᱚ ᱮᱢᱟᱫᱤᱧᱟ᱾ ᱟᱨ ᱵᱟᱝ ᱫᱚ ᱡᱟᱦᱟᱱᱟᱜ ᱡᱟᱱᱠᱟᱨᱤ ᱛᱟᱦᱮᱸ ᱠᱟᱱᱟ, ᱟᱪᱠᱟ ᱜᱮᱠᱚ ᱦᱮᱡ ᱮᱱᱟ ᱧᱤᱫᱟᱹ 12:30 ᱵᱟᱡᱮ ᱞᱮᱠᱟ ᱛᱟᱦᱮᱸ ᱠᱟᱱᱟ, 12 ᱛᱟᱹᱨᱤᱠᱷ᱾ ᱟᱨ ᱱᱚᱝᱠᱟ ᱟᱪᱠᱟ ᱠᱤᱪᱨᱤᱡ ᱠᱚ ᱦᱚᱨᱚᱜ ᱦᱚᱪᱚ ᱠᱤᱫᱤᱧᱟ ᱟᱨ ᱠᱚ ᱥᱟᱵ ᱠᱤᱫᱤᱧᱟ ᱱᱚᱰᱮ ᱦᱚᱴᱚᱜ ᱴᱷᱮᱡ, ᱟᱨ ᱠᱚ ᱚᱱᱮ ᱠᱚ ᱯᱩᱡᱟᱹ ᱢᱮᱨᱚᱢ ᱞᱮᱠᱟ ᱠᱚ ᱛᱤᱭᱟᱹᱜ ᱤᱫᱤ ᱠᱤᱫᱤᱧᱟ᱾ ᱜᱤᱛᱤᱡ ᱨᱮᱜᱮᱢ ᱛᱟᱦᱮᱸ ᱠᱟᱱᱟ? ᱦᱮᱸ, ᱜᱤᱛᱤᱡ ᱨᱮᱜᱮᱧ ᱛᱟᱦᱮᱸ ᱠᱟᱱᱟ᱾ ᱟᱪᱪᱷᱟ, ᱚᱱᱟ ᱚᱠᱟ ᱠᱚ ᱤᱫᱤ ᱠᱮᱫ ᱢᱮᱭᱟ, ᱩᱱ ᱡᱚᱠᱷᱮᱡ ᱫᱚ ᱟᱯᱮᱨᱮᱱ ᱚᱠᱚᱭ ᱦᱚᱸ ᱜᱮ ᱵᱟᱠᱚ ᱵᱩᱡᱷᱟᱹᱣ ᱫᱟᱲᱮ ᱞᱮᱫᱟ ᱥᱮ ᱠᱚ ᱵᱟᱲᱟᱭ ᱠᱮᱫᱟ ᱵᱚᱞᱮ ᱢᱮᱱᱛᱮ ᱟᱞᱮᱨᱮᱱ ᱠᱚᱲᱟ ᱱᱤᱛᱚᱜ ᱠᱚ ᱤᱫᱤ ᱠᱟᱱᱟ? ᱱᱚᱰᱮ ᱵᱚᱱ ᱧᱮᱞᱮᱫ ᱜᱮᱭᱟ, ᱱᱚᱣᱟ ᱱᱟᱠᱷᱟ ᱢᱤᱫᱴᱮᱡ ᱚᱲᱟᱜ ᱢᱮᱱᱟᱜᱼᱟ ᱦᱟᱸᱜ, ᱟᱨ ᱱᱚᱣᱟ ᱱᱟᱠᱷᱟ ᱢᱤᱫᱴᱮᱡ ᱚᱲᱟᱜ ᱢᱮᱱᱟᱜᱼᱟ᱾ ᱟᱫᱚ ᱤᱧ ᱫᱚ ᱱᱚᱣᱟᱴᱟᱜ ᱚᱲᱟᱜ ᱨᱤᱧ ᱜᱤᱛᱤᱡ ᱵᱟᱲᱟᱜᱼᱟ᱾ ᱟᱫᱚ ᱜᱚᱜᱚ ᱛᱟᱹᱠᱤᱱ ᱩᱱ ᱦᱤᱞᱳᱜ ᱵᱟᱹᱠᱤᱱ ᱛᱟᱦᱮᱸ ᱠᱟᱱᱟ, ᱯᱮᱲᱟ ᱦᱚᱲᱚᱜ ᱠᱤᱱ ᱪᱟᱞᱟᱣ ᱠᱟᱱ ᱛᱟᱦᱮᱱᱟ ᱢᱟᱢᱟ ᱠᱚᱴᱷᱮᱡ᱾ ᱛᱚ ᱞᱟᱹᱴᱩ ᱜᱚ ᱛᱟᱹᱠᱤᱱ ᱫᱚ ᱱᱚᱣᱟᱴᱟᱜ ᱨᱮᱠᱤᱱ ᱜᱤᱛᱤᱡᱚᱜᱼᱟ, ᱤᱧ ᱫᱚ ᱱᱚᱣᱟᱴᱟᱜ ᱨᱮ᱾ ᱟᱫᱚ ᱚᱱᱠᱟ ᱜᱮ ᱱᱩᱠᱤᱱ ᱫᱚᱠᱤᱱ ᱜᱤᱛᱤᱡ ᱠᱟᱱ ᱛᱟᱦᱮᱱᱟ, ᱤᱧ ᱦᱚᱸ ᱱᱚᱸᱰᱮᱧ ᱜᱤᱛᱤᱡ ᱠᱟᱱ ᱛᱟᱦᱮᱱᱟ᱾ ᱟᱫᱚ ᱩᱱᱠᱩ ᱠᱚ ᱩᱰᱩᱠ ᱠᱤᱫᱤᱧᱟ᱾ ᱟᱫᱚ ᱤᱧ ᱪᱟᱹᱵᱤ ᱵᱟᱲᱟ ᱠᱮᱫᱟ ᱟᱨ ᱵᱚᱞᱮ ᱞᱟᱹᱴᱩ ᱜᱚ ᱛᱟᱹᱠᱤᱱᱤᱧ ᱞᱟᱹᱭ ᱠᱤᱱᱟ, ᱱᱚᱝᱠᱟ ᱱᱚᱝᱠᱟ ᱱᱩᱠᱩ ᱯᱩᱞᱤᱥ ᱠᱚ ᱦᱮᱡ ᱟᱠᱟᱱᱟ, ᱱᱚᱜᱼᱚᱭ ᱪᱟᱹᱵᱤ, ᱵᱚᱞᱮ ᱠᱚ ᱤᱫᱤᱭᱮᱫᱤᱧ ᱠᱟᱱᱟ ᱦᱟᱸᱜ, ᱜᱟᱯᱟ ᱥᱮᱛᱟᱜ ᱤᱧ ᱨᱩᱣᱟᱹᱲ ᱦᱤᱡᱩᱜᱼᱟ ᱥᱮ ᱵᱚᱞᱮ ᱚᱱᱟ ᱞᱟᱹᱭ ᱦᱚᱴᱚ ᱠᱟᱜ